ᱢᱤᱫᱴᱟᱝ ᱜᱤᱫᱽᱨᱟᱹᱭ ᱦᱟᱨᱟ ᱵᱩᱨᱩᱜ ᱛᱩᱞᱩᱡ ᱟᱹᱰᱤᱜᱟᱱ ᱜᱷᱚᱴᱚᱱᱟ ᱫᱩᱨᱜᱷᱚᱴᱚᱱᱟ ᱜᱷᱚᱴᱟᱜ ᱜᱮᱭᱟ, ᱟᱨ ᱚᱱᱠᱟᱜᱮ ᱛᱮᱦᱮᱧ ᱟᱹᱞᱤᱧ ᱥᱟᱶ ᱦᱩᱭᱮᱱᱟ᱾ ᱢᱟᱱᱮ ᱯᱨᱚᱛᱮᱠ ᱜᱤᱫᱽᱨᱟᱹ ᱜᱮ ᱜᱤᱫᱽᱨᱟᱹ ᱢᱚᱱᱮᱛᱮ ᱦᱟᱱᱟ ᱱᱟᱣᱟ ᱠᱷᱤᱞᱰᱩ ᱠᱷᱟᱢᱰᱟ ᱛᱮ ᱚᱡᱽ ᱜᱚᱫ ᱠᱟᱜᱼᱟ ᱠᱚ ᱡᱟᱦᱟᱱᱟᱜ, ᱟᱨ ᱚᱱᱟ ᱫᱚ ᱱᱤᱡᱮᱨ ᱯᱚᱨᱤᱵᱟᱨ ᱦᱚᱲ ᱥᱟᱞᱟᱜ ᱛᱮ ᱩᱱᱤ ᱜᱤᱫᱽᱨᱟᱹ ᱞᱟᱹᱜᱤᱫ ᱦᱚᱸ ᱠᱚᱥᱴᱚ ᱨᱮᱱᱟᱜ ᱠᱟᱨᱚᱱ ᱵᱮᱱᱟᱜᱼᱟ᱾ ᱟᱫᱚ ᱚᱱᱠᱟᱜᱮ ᱛᱮᱦᱮᱧ ᱢᱤᱫᱴᱟᱝ ᱜᱷᱚᱴᱚᱱᱟ ᱜᱷᱚᱴᱟᱣ ᱮᱱᱟ᱾ ᱵᱟᱴ ᱱᱤᱛᱚᱜ ᱡᱟᱦᱟᱸ ᱵᱷᱤᱰᱤᱭᱳ ᱥᱩᱴ ᱠᱟᱱᱟ, ᱱᱚᱣᱟ ᱫᱚ ᱤᱧᱟᱹᱜ ᱥᱴᱟᱭᱯᱮᱱᱰ ᱮᱯᱞᱟᱭ ᱵᱟᱠᱷᱨᱟ ᱞᱮ ᱩᱰᱩᱠᱚᱜ ᱠᱟᱱ ᱛᱟᱦᱮᱸᱫ ᱟᱨ ᱪᱟᱞᱟᱜ ᱠᱟᱱᱟᱞᱮ᱾ ᱟᱨ ᱛᱮᱦᱮᱧ ᱡᱟᱦᱟᱸ ᱜᱷᱚᱴᱚᱱᱟ ᱜᱷᱚᱴᱟᱣ ᱠᱟᱱᱟ, ᱢᱟᱱᱮ ᱢᱤᱫᱴᱟᱝ ᱟᱹᱰᱤ ᱢᱟᱨᱟᱝ ᱵᱤᱯᱚᱫ ᱠᱷᱚᱱᱟᱜ ᱨᱩᱣᱟᱹᱲ ᱦᱮᱡ ᱟᱠᱟᱱ ᱞᱮᱠᱟᱱ ᱠᱟᱛᱷᱟ ᱠᱟᱱᱟ᱾ ᱟᱨ ᱛᱮᱦᱮᱧ ᱚᱱᱟᱜᱤᱧ ᱥᱮᱭᱟᱨ ᱞᱟᱹᱜᱤᱫ ᱟᱯᱮ ᱠᱚ ᱥᱟᱞᱟᱜ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱞᱮ ᱞᱮ ᱪᱟᱞᱟᱜ ᱠᱟᱱᱟ ᱤᱧᱟᱹᱜ ᱥᱴᱟᱭᱯᱮᱱᱰ ᱮᱯᱞᱟᱭ ᱵᱟᱠᱷᱨᱟ᱾ ᱟᱨ ᱤᱱᱟᱹᱜ ᱥᱚᱢᱚᱭ ᱫᱚ ᱡᱚᱛᱚ ᱦᱚᱲ ᱜᱮ ᱯᱩᱨᱟᱹ ᱠᱩᱥᱤ ᱨᱟᱹᱥᱠᱟᱹ ᱨᱮ ᱢᱮᱱᱟᱜ ᱞᱮ ᱛᱟᱦᱮᱱ᱾ ᱟᱨ ᱚᱸᱰᱮ ᱠᱷᱚᱱ ᱨᱩᱣᱟᱹᱲ ᱵᱟᱲᱟ ᱛᱮᱜᱮ ᱠᱟᱹᱡ ᱛᱟᱨᱟᱥᱤᱧ ᱮᱱᱟ᱾ ᱟᱨ ᱚᱸᱰᱮ ᱥᱮᱴᱮᱨ ᱵᱟᱲᱟ ᱠᱟᱛᱮ ᱤᱧᱟᱹᱜ ᱡᱟᱦᱟᱸ ᱛᱤᱱᱟᱹᱜ ᱥᱴᱟᱭᱯᱮᱱᱰ ᱮᱯᱞᱟᱭ ᱨᱮᱱᱟᱜ ᱛᱟᱦᱮᱸ ᱠᱟᱱᱟ, ᱚᱱᱟ ᱵᱟᱨ ᱯᱮ ᱡᱮᱠᱷᱟ ᱴᱨᱟᱭ ᱠᱮᱫ ᱨᱮᱦᱚᱸᱭ, ᱢᱟᱱᱮ ᱢᱩᱪᱟᱹᱫ ᱤᱭᱟᱹ ᱜᱮ ᱵᱟᱭ ᱦᱟᱛᱟᱣ ᱞᱮᱜᱼᱟ᱾ ᱛᱚ ᱵᱟᱫᱽᱫᱷᱚ ᱛᱮ ᱨᱩᱣᱟᱹᱲ ᱦᱮᱡ ᱦᱩᱭᱮᱱᱟ ᱛᱟᱨᱟᱥᱤᱧ ᱵᱮᱲᱟ ᱛᱮ᱾ ᱟᱨ ᱱᱚᱣᱟ ᱫᱚ ᱱᱟᱦᱟᱜ ᱠᱩᱪᱟᱹᱭ ᱪᱮᱛᱟᱱ ᱨᱮᱱᱟᱜ ᱡᱚᱱᱚᱥᱮᱵᱟ ᱠᱮᱱᱫᱨᱚ ᱞᱮ ᱪᱟᱞᱟᱜ ᱠᱟᱱᱟᱞᱮ᱾ ᱛᱚ ᱚᱸᱰᱮ ᱪᱟᱞᱟᱣ ᱛᱮ ᱡᱟᱦᱟᱸ ᱛᱤᱱᱟᱹᱜ ᱤᱧᱟᱹᱜ ᱰᱚᱠᱩᱢᱮᱱᱴᱥ ᱫᱚᱨᱠᱟᱨ, ᱚᱱᱟ ᱠᱚ ᱤᱧᱤᱧ ᱩᱰᱩᱠ ᱟᱛᱮᱧ ᱮᱢᱟ ᱫᱮᱭᱟ ᱩᱱᱤᱜᱮ᱾ ᱟᱨ ᱵᱤᱴᱤ ᱯᱮ ᱧᱮᱞ ᱫᱟᱲᱮᱭᱟᱭ ᱠᱟᱱᱟ, ᱟᱨ ᱡᱷᱚᱛᱚ ᱠᱷᱚᱱᱟᱜ ᱦᱟᱹᱣᱲᱤ ᱪᱟᱹᱣᱲᱤ ᱜᱤᱫᱽᱨᱟᱹ ᱠᱟᱱ ᱛᱟᱵᱚᱱᱟᱭ ᱵᱤᱴᱤ᱾ ᱛᱚ ᱚᱸᱰᱮ ᱠᱷᱚᱱ ᱨᱩᱣᱟᱹᱲ ᱵᱟᱲᱟ ᱛᱮᱜᱮ ᱧᱩᱛ ᱮᱱᱟ᱾ ᱟᱨ ᱡᱟᱦᱟᱸ ᱛᱤᱱᱟᱹᱜ ᱤᱧᱟᱹᱜ ᱦᱟᱣᱩᱥ ᱦᱳᱞᱰ ᱠᱟᱹᱢᱤ, ᱢᱟᱱᱮ ᱪᱚᱸᱫᱟ ᱵᱟᱥᱟᱝ ᱠᱚᱨᱮᱱᱟᱜ, ᱚᱱᱟ ᱠᱚ ᱠᱟᱹᱢᱤ ᱤᱧ ᱫᱚ ᱱᱚᱛᱮ ᱨᱤᱧ ᱪᱷᱩᱴᱟᱹᱣ ᱞᱮᱱ ᱛᱟᱦᱮᱸᱫ᱾ ᱟᱨ ᱵᱤᱴᱤ ᱫᱚ ᱚᱱᱛᱮ ᱨᱮ ᱠᱷᱮᱲᱚ ᱠᱟᱱ ᱛᱟᱦᱮᱱᱮ ᱦᱚᱞ ᱥᱮᱱ ᱨᱮ᱾ ᱟᱨ ᱵᱤᱴᱤ ᱟᱡ ᱵᱟᱵᱟ ᱫᱚ ᱫᱚᱠᱟᱱ ᱨᱮ ᱫᱩᱲᱩᱵ ᱞᱮᱱ ᱛᱟᱦᱮᱱᱮ᱾ ᱟᱨ ᱟᱭᱳ ᱫᱚ ᱢᱤᱫᱴᱟᱝ ᱛᱮᱞᱢᱟᱦᱟᱱ ᱠᱟᱹᱢᱤ ᱟᱹᱛᱩ ᱨᱮᱜᱮ ᱦᱩᱭᱩᱜ ᱠᱟᱱ ᱛᱟᱦᱮᱸᱫ, ᱛᱚ ᱚᱸᱰᱮ ᱢᱮᱥᱟ ᱞᱮᱱ ᱛᱟᱦᱮᱱᱮ᱾ ᱛᱚ ᱦᱮᱡ ᱠᱟᱛᱮ ᱠᱟᱹᱡ ᱮ ᱡᱤᱨᱟᱹᱣ ᱵᱟᱲᱟᱜ ᱠᱟᱱ ᱛᱟᱦᱮᱱ᱾ ᱟᱨ ᱤᱱᱟᱹ ᱚᱠᱛᱚ ᱨᱮ ᱵᱤᱴᱤ ᱠᱷᱮᱞ ᱠᱷᱮᱞ ᱛᱩᱞᱩᱡ ᱜᱮ ᱪᱮᱫ ᱮ ᱪᱤᱠᱟᱹ ᱟᱠᱟᱫᱼᱟᱭ, ᱵᱟᱵᱟᱣᱟᱜ ᱦᱟᱱᱟ ᱵᱩᱠ ᱟᱞᱢᱟᱨᱤ ᱢᱤᱫᱴᱟᱝ ᱢᱮᱱᱟᱜᱼᱟ, ᱵᱩᱠ ᱠᱚ ᱫᱚᱦᱚ ᱞᱟᱹᱜᱤᱫ ᱛᱮ, ᱚᱱᱟ ᱪᱮᱛᱟᱱ ᱨᱮ ᱞᱚᱠᱷᱢᱚᱬ ᱨᱮᱠᱷᱟ ᱢᱤᱫᱴᱟᱝ ᱫᱚᱦᱚ ᱦᱩᱭ ᱞᱮᱱ ᱛᱟᱦᱮᱸᱫ, ᱱᱟᱣᱟᱱᱟᱜ ᱜᱮ ᱢᱩᱡ ᱠᱚᱠᱚ ᱥᱟᱸᱜᱮᱜ ᱠᱟᱱ ᱠᱷᱟᱹᱛᱤᱨ ᱛᱮ᱾ ᱛᱚ ᱜᱟᱨ ᱵᱟᱲᱟ ᱵᱟᱠᱷᱨᱟ, ᱡᱮᱢᱚᱱ ᱢᱩᱡ ᱠᱚ ᱟᱞᱚ ᱠᱚ ᱴᱩᱸᱰᱟᱹᱝ ᱨᱟᱠᱟᱵᱚᱜ ᱢᱟ, ᱟᱞᱚ ᱠᱚ ᱫᱮᱡ ᱫᱟᱲᱮᱭᱟᱜ ᱢᱟ᱾ ᱛᱚ ᱩᱱᱤ ᱫᱚ ᱛᱤᱥ ᱨᱮᱪᱚᱝ ᱮ ᱪᱟᱹᱨᱤᱛ ᱟᱠᱟᱫᱼᱟᱭ, ᱟᱨ ᱚᱱᱟ ᱟᱞᱢᱟᱨᱤ ᱪᱮᱛᱟᱱ ᱠᱷᱚᱱᱟᱜ ᱜᱮ ᱟᱡ ᱚᱱᱟ ᱞᱚᱠᱷᱢᱚᱬ ᱨᱮᱠᱷᱟ ᱫᱚ ᱛᱤᱱ ᱨᱮᱪᱚᱝ ᱟᱹᱜᱩ ᱠᱟᱛᱮ ᱢᱚᱪᱟᱨᱮ ᱥᱟᱢᱵᱟᱣ ᱟᱠᱟᱫᱼᱟᱭ᱾ ᱟᱨ ᱚᱱᱟ ᱫᱚ ᱚᱠᱚᱭ ᱦᱚᱸ ᱵᱟᱞᱮ ᱫᱷᱚᱨᱟᱣ ᱟᱠᱟᱫᱮᱭᱟ ᱚᱲᱟᱜ ᱦᱚᱲ ᱫᱚ᱾ ᱟᱨ ᱤᱧ ᱱᱤᱛᱚᱜ ᱠᱟᱹᱢᱤ ᱠᱚ ᱪᱟᱵᱟ ᱵᱟᱲᱟ ᱠᱟᱛᱮ ᱦᱮᱡ ᱠᱟᱛᱮᱧ ᱧᱮᱞ ᱠᱮᱫᱮᱭᱟ ᱜᱤᱛᱤᱡ ᱞᱮᱱ ᱛᱟᱦᱮᱱᱟᱭ᱾ ᱟᱫᱚ ᱦᱚᱦᱚ ᱵᱮᱨᱮᱫ ᱠᱟᱛᱮ ᱫᱟᱠᱟᱧ ᱡᱚᱢ ᱦᱚᱪᱚᱭᱮ ᱠᱟᱱᱟ᱾ ᱤᱱᱟᱹ ᱵᱷᱳᱨ ᱦᱚᱸ ᱟᱹᱣᱨᱤ ᱞᱮ ᱵᱟᱰᱟᱭᱟ ᱡᱮ ᱩᱱᱤ ᱡᱚᱢ ᱟᱠᱟᱫ ᱟᱭ ᱢᱮᱱᱛᱮ ᱡᱟᱦᱟᱱᱟᱜ᱾ ᱛᱚ ᱢᱚᱪᱟ ᱨᱮᱫᱚ ᱞᱟᱴᱷᱟ ᱞᱮᱱ ᱜᱮᱭᱟ ᱯᱩᱸᱰ ᱯᱩᱸᱰ᱾ ᱤᱧᱤᱧ ᱟᱹᱨᱩᱵ ᱯᱷᱟᱨᱪᱟ ᱠᱮᱫᱮ ᱥᱚᱢᱚᱭᱤᱧ ᱠᱩᱞᱤ ᱠᱮᱫᱮᱭᱟ, "ᱪᱮᱫ ᱮᱢ ᱡᱚᱢ ᱟᱠᱟᱫᱼᱟ ᱭᱳ?" ᱟᱫᱚ ᱚᱱᱠᱟ ᱫᱚ ᱵᱟᱭ ᱞᱟᱹᱭ ᱟᱹᱫᱤᱧᱟᱭ ᱡᱮ ᱪᱮᱫ ᱤᱧ ᱡᱚᱢ ᱟᱠᱟᱫᱼᱟ ᱢᱮᱱᱛᱮ᱾ ᱛᱚ ᱱᱩᱭ ᱱᱤᱛᱚᱜ ᱟᱡᱚ ᱦᱩᱭ ᱵᱟᱲᱟ ᱠᱟᱛᱮ ᱤᱧ ᱡᱮᱛᱮ ᱵᱮᱲᱮᱧ ᱪᱟᱞᱟᱣᱮᱱᱟ ᱟᱡ ᱡᱟᱦᱟᱸ ᱨᱮ ᱠᱷᱮᱲᱚ ᱠᱟᱱ ᱛᱟᱦᱮᱱ, ᱚᱸᱰᱮ ᱠᱷᱮᱲᱱᱟ ᱯᱟᱹᱛᱤ ᱠᱚ ᱥᱟᱢᱴᱟᱣ ᱵᱟᱲᱟ, ᱟᱨ ᱚᱸᱰᱮ ᱜᱚᱴᱟᱭ ᱛᱷᱩ ᱟᱹᱪᱩᱨ ᱟᱠᱟᱫᱼᱟᱭ ᱯᱩᱸᱰ ᱜᱮ᱾ ᱚᱱᱟ ᱠᱚ ᱧᱮᱞ ᱵᱟᱲᱟ ᱠᱟᱛᱮ ᱤᱧᱟᱹᱜ ᱰᱟᱣᱩᱴ ᱦᱩᱭᱱᱟ᱾ ᱟᱨ ᱤᱧ ᱜᱚᱴᱟᱧ ᱧᱮᱞ ᱵᱟᱲᱟ ᱠᱮᱫ ᱠᱷᱟᱱ ᱫᱚ ᱚᱱᱟ ᱞᱚᱠᱷᱢᱚᱬ ᱨᱮᱠᱷᱟ ᱠᱷᱩᱲᱤ ᱫᱚᱭ ᱩᱠᱩ ᱟᱠᱟᱫ ᱛᱟᱦᱮᱱ᱾ ᱛᱚ ᱰᱟᱣᱩᱴ ᱠᱟᱛᱮ ᱦᱮᱡ ᱠᱟᱛᱮ ᱵᱤᱴᱤᱧ ᱠᱩᱞᱤ ᱠᱮᱫᱮᱭᱟ, "ᱟᱢ ᱱᱚᱣᱟᱢ ᱡᱚᱢ ᱟᱠᱟᱫᱼᱟ?" ᱟᱡ ᱫᱚ ᱤᱧ ᱴᱷᱮᱱ ᱫᱚ ᱵᱟᱭ ᱞᱟᱹᱭᱟᱹᱧ ᱠᱟᱱ ᱛᱟᱦᱮᱱ᱾ ᱛᱚ ᱵᱤᱴᱤ ᱟᱡ ᱵᱟᱵᱟᱧ ᱞᱟᱹᱭ ᱟᱫᱮᱭᱟ, "ᱵᱤᱴᱤ ᱞᱚᱠᱷᱢᱚᱬ ᱨᱮᱠᱷᱟᱭ ᱡᱚᱢ ᱟᱠᱟᱫᱼᱟ᱾" ᱟᱫᱚ ᱵᱤᱴᱤ ᱟᱡ ᱵᱟᱵᱟ ᱜᱮ ᱠᱩᱞᱤ ᱠᱮᱫᱮᱭᱟᱭ᱾ ᱛᱚ ᱚᱱᱠᱟ ᱪᱮᱫ ᱦᱚᱸ ᱥᱤᱢᱴᱚᱢ ᱫᱚ ᱵᱟᱭ ᱫᱮᱠᱷᱟᱣᱮᱫ ᱛᱟᱭ ᱛᱟᱦᱮᱱ, ᱮᱱᱛᱮ ᱨᱮᱦᱚᱸ ᱡᱮᱦᱮᱛᱩ ᱵᱟᱹᱞᱤᱧ ᱧᱮᱞ ᱟᱠᱟᱫᱮᱭᱟ, ᱵᱚᱛᱚᱨ ᱛᱮ ᱰᱟᱠᱛᱚᱨ ᱚᱲᱟᱜ ᱤᱫᱤ ᱜᱮ ᱵᱮᱥ ᱞᱤᱧ ᱵᱩᱡᱷᱟᱹᱣ ᱠᱮᱜᱼᱟ᱾ ᱛᱚ ᱰᱚᱠᱴᱚᱨ ᱦᱚᱸ ᱚᱸᱰᱮ ᱠᱚ ᱞᱟᱹᱭ ᱠᱮᱜᱼᱟ ᱠᱚ, ᱚᱱᱠᱟ ᱢᱟ ᱥᱤᱢᱴᱚᱢ ᱪᱮᱫ ᱦᱚᱸ ᱵᱟᱭ ᱫᱮᱠᱷᱟᱣᱮᱜᱼᱟ, ᱥᱤᱢᱴᱚᱢ ᱵᱟᱭ ᱫᱮᱠᱷᱟᱣ ᱵᱷᱳᱨ ᱴᱨᱤᱴᱢᱮᱱᱴ ᱫᱚ ᱵᱟᱵᱚ ᱴᱨᱤᱴᱢᱮᱱᱴ ᱮᱭᱟ ᱟᱨ ᱢᱤᱫᱴᱟᱝ ᱱᱟᱭᱤᱴ ᱚᱵᱡᱟᱨᱵᱷᱮᱥᱚᱱ ᱨᱮᱞᱮ ᱫᱚᱦᱚᱭᱮᱭᱟ᱾ ᱛᱚ ᱚᱱᱠᱟ ᱪᱮᱫ ᱦᱚᱸ ᱢᱮᱰᱤᱥᱤᱱ ᱠᱚᱫᱚ ᱵᱟᱠᱚ ᱮᱢᱟᱫ ᱞᱮᱭᱟ, ᱵᱟᱥ ᱛᱟᱦᱮᱸ ᱜᱮᱞᱮ ᱛᱟᱦᱮᱸᱭᱮᱱᱟᱞᱮ᱾ ᱟᱨ ᱫᱚᱥᱟᱨ ᱦᱤᱞᱳᱜ ᱛᱮᱫᱚ ᱰᱤᱥᱪᱟᱨᱡᱽ ᱠᱟᱛᱮ ᱞᱮ ᱦᱮᱡ ᱮᱱᱟ ᱱᱟᱦᱟᱜ᱾ ᱟᱨ ᱦᱮᱡ ᱵᱟᱲᱟ ᱛᱮᱜᱮ ᱱᱚᱜᱼᱚᱭ 10ᱴᱟ ᱜᱟᱱ ᱦᱩᱭᱮᱱᱟ ᱦᱚᱥᱯᱤᱴᱟᱞ ᱠᱷᱚᱱ᱾ ᱛᱚ ᱱᱤᱛᱚᱜ ᱦᱮᱡ ᱠᱟᱛᱮ ᱩᱛᱩ ᱠᱚ ᱪᱚᱸᱫᱟᱧ ᱪᱷᱩᱴᱟᱹᱣ ᱠᱟᱱᱟ᱾ ᱟᱨ ᱟᱭᱳ ᱡᱚᱜ ᱡᱷᱟᱲ ᱠᱟᱹᱢᱤ ᱠᱚᱫᱚ ᱪᱟᱵᱟ ᱞᱮᱫ ᱛᱟᱦᱮᱱ, ᱛᱚ ᱱᱟᱥᱛᱟ ᱵᱟᱠᱷᱨᱟ ᱰᱟᱞᱢᱟ ᱟᱨ ᱯᱟᱯᱮᱭᱟ ᱥᱟᱱᱛᱚᱲᱟ ᱠᱮᱜ ᱟᱹᱧ᱾ ᱟᱨ ᱱᱚᱛᱮ ᱨᱮ ᱫᱟᱠᱟ ᱠᱚᱧ ᱤᱥᱤᱱ ᱠᱮᱜᱼᱟ᱾ ᱛᱮᱦᱮᱧ ᱫᱚ ᱥᱤᱛᱩᱝ ᱮᱫ ᱛᱟᱦᱮᱱ, ᱚᱱᱟ ᱪᱤᱠᱟᱹ ᱥᱟᱦᱟᱱ ᱠᱚᱦᱚᱸᱧ ᱠᱟᱹᱡ ᱤᱧ ᱛᱟᱥᱮ ᱵᱟᱲᱟ ᱠᱟᱜᱼᱟ᱾ ᱛᱚ ᱱᱚᱜᱼᱚ ᱱᱚᱝᱠᱟ ᱜᱤᱫᱽᱨᱟᱹ ᱠᱚ ᱢᱟᱱᱮ ᱠᱷᱮᱞ ᱠᱷᱮᱞ ᱛᱩᱞᱩᱡ ᱦᱟᱱᱟ ᱱᱟᱣᱟ ᱠᱚ ᱠᱟᱹᱢᱤᱭᱟᱠᱚ ᱟᱨ ᱥᱟᱨᱟ ᱜᱷᱟᱹᱲᱤᱡ ᱢᱟ ᱵᱟᱢ ᱪᱟᱹᱨᱤᱛ ᱫᱟᱲᱮᱭᱟᱭᱟ᱾ ᱟᱨ ᱵᱤᱴᱤ ᱩᱱᱟᱹᱜ ᱦᱟᱹᱣᱲᱤᱭᱟᱭ ᱠᱤ ᱯᱩᱨᱟᱹ ᱚᱱᱟ ᱟᱞᱢᱟᱨᱤ ᱪᱮᱛᱟᱱ ᱨᱮ ᱪᱮᱫ ᱟᱭᱰᱤᱭᱟ ᱟᱛᱮ ᱫᱮᱡ ᱮᱱᱛᱮ ᱚᱱᱟᱭ ᱟᱬᱜᱚ ᱠᱮᱫ ᱛᱮ ᱢᱟᱱᱮ ᱡᱚᱢ ᱠᱮᱜᱼᱟᱭ᱾ ᱟᱨ ᱱᱚᱜᱼᱚ ᱱᱚᱣᱟ ᱧᱮᱞ ᱫᱟᱲᱮᱭᱟᱜ ᱠᱟᱱᱟ ᱯᱮ, ᱱᱚᱜᱼᱚ ᱱᱚᱣᱟ ᱟᱞᱢᱟᱨᱤ ᱪᱮᱛᱟᱱ ᱨᱮᱜᱮ ᱛᱟᱦᱮᱸ ᱠᱟᱱᱟ᱾ ᱛᱚ ᱟᱡᱟᱜ ᱛᱤ ᱫᱚ ᱚᱸᱰᱮ ᱫᱚ ᱵᱟᱭ ᱥᱮᱴᱮᱨᱚᱜᱼᱟ, ᱯᱩᱨᱟᱹ ᱪᱮᱛᱟᱱ ᱩᱛᱟᱹᱨ ᱨᱮ ᱛᱟᱦᱮᱸ ᱠᱟᱱᱟ᱾ ᱯᱷᱤᱨ ᱵᱷᱤ ᱟᱭᱰᱤᱭᱟ ᱟᱛᱮ ᱪᱮᱫ ᱟᱹᱜᱩ ᱟᱛᱮ ᱤᱭᱟᱹ ᱠᱮᱜᱼᱟᱭ᱾ ᱟᱨ ᱥᱤᱛᱩᱝ ᱧᱮᱞ ᱟᱛᱮ ᱜᱮ ᱡᱟᱦᱟᱸ ᱛᱤᱱᱟᱹᱜ ᱵᱮᱰᱥᱤᱴ ᱠᱚ, ᱞᱩᱜᱽᱲᱤ ᱠᱚ ᱛᱟᱦᱮᱸ ᱠᱟᱱᱟ, ᱚᱱᱟ ᱠᱚᱦᱚᱸ ᱡᱚᱛᱚᱧ ᱥᱟᱯᱷᱟ ᱠᱟᱜᱼᱟ, ᱪᱮᱫᱟᱜ ᱥᱮ ᱱᱩᱱᱟᱹᱜ ᱫᱤᱱ ᱡᱟᱹᱯᱩᱫᱮᱫ ᱛᱟᱦᱮᱱᱮ᱾ ᱟᱨ ᱡᱮᱦᱮᱛᱩ ᱜᱤᱫᱽᱨᱟᱹ ᱱᱤᱛᱚᱜ ᱵᱮᱥ ᱜᱮᱭᱟᱭ, ᱛᱚ ᱚᱱᱠᱟ ᱪᱮᱫ ᱦᱚᱸ ᱢᱟᱱᱮ ᱠᱚ ᱤᱭᱟᱹ ᱵᱟᱹᱧ ᱵᱩᱡᱷᱟᱹᱣ ᱞᱮᱜᱼᱟ᱾ ᱟᱨ ᱡᱮᱛᱮ ᱵᱮᱲᱮᱧ ᱵᱟᱲᱟᱭ ᱠᱮᱜᱼᱟ ᱚᱱᱟᱭ ᱡᱚᱢ ᱞᱮᱫ ᱛᱟᱦᱮᱸᱫ, ᱩᱱᱟᱹᱜ ᱥᱚᱢᱚᱭ ᱫᱚ ᱢᱤᱫ ᱜᱷᱟᱹᱲᱤᱡ ᱞᱟᱹᱜᱤᱫ ᱫᱚ ᱫᱩᱱᱤᱭᱟᱹ ᱠᱚ ᱯᱩᱨᱟᱹ ᱫᱷᱩᱸᱫᱽᱞᱟᱹ ᱪᱟᱵᱟᱭᱮᱱ ᱛᱤᱧᱟᱹ, ᱪᱮᱫᱟᱜ ᱥᱮ ᱵᱤᱴᱤ ᱤᱧᱟᱹᱜ ᱞᱟᱭᱤᱯᱷ ᱨᱮ ᱢᱤᱫᱴᱟᱝ ᱟᱹᱰᱤ ᱢᱟᱨᱟᱝ ᱨᱳᱞ ᱮ ᱯᱞᱮᱭᱟ᱾ ᱩᱱᱤ ᱢᱮᱱᱟᱭ ᱠᱷᱟᱹᱛᱤᱨ ᱜᱮ ᱤᱧ ᱥᱴᱨᱚᱝ ᱢᱤᱱᱟᱹᱧᱟ, ᱟᱨ ᱩᱱᱤ ᱡᱩᱫᱤ ᱤᱧᱟᱹᱜ ᱞᱟᱭᱤᱯᱷ ᱨᱮ ᱢᱟᱱᱮ ᱡᱟᱦᱟᱱᱟᱜ ᱜᱮ ᱡᱟᱦᱟᱸ ᱪᱤᱠᱟᱹᱜᱼᱟ ᱩᱱᱤᱭᱟᱜ, ᱛᱚ ᱤᱧᱟᱹᱜ ᱫᱚ ᱡᱷᱚᱛᱚᱱᱟᱜ ᱚᱸᱰᱮ ᱜᱮ ᱢᱩᱪᱟᱹᱫᱚᱜ ᱞᱮᱠᱟᱱ ᱠᱟᱛᱷᱟ ᱠᱟᱱᱟ᱾ ᱛᱚ ᱢᱤᱫ ᱜᱷᱟᱹᱲᱤᱡ ᱞᱟᱹᱜᱤᱫ ᱫᱚ ᱡᱚᱛᱚᱱᱟᱜ ᱪᱟᱵᱟᱭᱮᱱ ᱞᱮᱠᱟ ᱜᱤᱧ ᱵᱩᱡᱷᱟᱹᱣ ᱜᱚᱫ ᱞᱮᱜᱼᱟ, ᱠᱤᱱᱛᱩ ᱪᱟᱸᱫᱚ ᱵᱚᱸᱜᱟ ᱟᱥᱤᱨᱵᱟᱫᱽ ᱛᱮ ᱟᱨ ᱟᱯᱮ ᱠᱚᱣᱟᱜ ᱫᱩᱞᱟᱹᱲ ᱠᱚᱛᱮ ᱯᱟᱞᱮᱱ ᱱᱩᱱᱟᱹᱜ ᱢᱟᱨᱟᱝ ᱯᱨᱚᱵᱞᱮᱢ ᱠᱷᱚᱱᱟᱜ ᱩᱰᱩᱠ ᱦᱩᱭᱱᱟ᱾ ᱛᱚ ᱱᱚᱰᱮ ᱠᱷᱚᱱᱟᱜ ᱥᱤᱠᱷᱱᱟᱹᱛ ᱢᱟ ᱟᱹᱰᱤᱜᱟᱱ ᱧᱟᱢᱚᱜ ᱠᱟᱱᱟ ᱠᱤ ᱢᱟᱱᱮ ᱟᱞᱚᱢ ᱵᱷᱟᱹᱵᱤᱭᱟ ᱠᱤ ᱜᱤᱫᱽᱨᱟᱹ ᱵᱟᱭ ᱥᱮᱴᱮᱨ ᱫᱟᱲᱮᱭᱟᱜᱼᱟ᱾ ᱡᱷᱚᱛᱚ ᱠᱷᱚᱱᱟᱜ ᱵᱮᱥᱴᱚᱜᱼᱟ ᱚᱱᱟ ᱡᱤᱱᱤᱥ ᱠᱚᱫᱚ, ᱡᱮᱢᱚᱱ ᱴᱩᱞ ᱵᱚᱠᱥ ᱠᱚᱵᱚᱱ ᱵᱮᱱᱟᱣ ᱠᱟᱜᱼᱟ ᱵᱚᱱ, ᱡᱟᱦᱟᱱᱟᱜ ᱨᱮᱧᱪ ᱠᱚ ᱮᱢᱟᱱ ᱠᱚ ᱫᱚᱦᱚ ᱞᱟᱹᱜᱤᱫ, ᱟᱨ ᱱᱚᱝᱠᱟᱱᱟᱜ ᱵᱤᱥᱟᱠᱛᱚ ᱡᱤᱱᱤᱥ ᱠᱚᱫᱚ ᱚᱱᱟ ᱞᱟᱹᱜᱤᱫ ᱢᱤᱫᱴᱟᱝ ᱥᱮᱯᱟᱨᱮᱴ ᱵᱚᱠᱥ ᱫᱚᱦᱚ ᱟᱛᱮ ᱵᱮᱱᱟᱣ ᱛᱮ ᱚᱱᱟ ᱫᱚ ᱞᱚᱠ ᱠᱟᱛᱮ ᱜᱮ ᱫᱚᱦᱚ ᱜᱮ ᱵᱷᱟᱹᱜᱤᱭᱟ᱾ ᱟᱨ ᱱᱚᱝᱠᱟ ᱵᱟᱦᱨᱮ ᱠᱚᱨᱮ ᱫᱚᱦᱚ ᱫᱚ ᱵᱟᱝ ᱵᱷᱟᱹᱜᱤᱭᱟ᱾ ᱟᱨ ᱱᱚᱝᱠᱟ ᱢᱟ ᱜᱤᱫᱽᱨᱟᱹ ᱢᱟ ᱦᱩᱰᱤᱧ ᱵᱮᱲᱟ ᱨᱮᱢᱟ ᱦᱟᱱᱟ ᱱᱚᱣᱟ ᱪᱮᱫ ᱠᱚᱪᱚᱝ ᱠᱚ ᱚᱡᱽ ᱜᱮᱭᱟ ᱠᱚ, ᱦᱟᱱᱟ ᱱᱚᱣᱟ ᱢᱚᱪᱟ ᱨᱮᱠᱚ ᱥᱟᱢᱵᱟᱣ ᱜᱮᱭᱟ ᱠᱚ᱾ ᱠᱤᱱᱛᱩ ᱛᱤᱥ ᱨᱮᱦᱚᱸ ᱱᱚᱜᱼᱚ ᱱᱚᱣᱟ ᱡᱤᱱᱤᱥᱴᱟ ᱵᱟᱹᱧ ᱵᱷᱟᱹᱵᱤ ᱜᱚᱫ ᱞᱮᱫ ᱛᱟᱦᱮᱱ ᱠᱤ ᱵᱤᱴᱤ ᱚᱱᱟ ᱢᱟᱱᱮ ᱫᱚᱦᱚ ᱡᱤᱱᱤᱥ ᱩᱰᱩᱠ ᱟᱛᱮ ᱱᱟᱦᱟᱜ ᱮ ᱡᱚᱢᱟᱭ ᱢᱮᱱᱛᱮ᱾ ᱛᱚ ᱡᱟᱭᱦᱳᱠ, ᱪᱟᱸᱫᱚ ᱵᱚᱸᱜᱟ ᱦᱟᱜ ᱫᱟᱭᱟᱛᱮ ᱡᱚᱛᱚᱱᱟᱜ ᱜᱮ ᱴᱷᱤᱠ ᱨᱩᱣᱟᱹᱲ ᱟᱠᱟᱱᱟ ᱟᱨ ᱚᱱᱠᱟ ᱪᱮᱫ ᱦᱚᱸ ᱢᱟᱱᱮ ᱨᱤᱭᱮᱠᱥᱚᱱ ᱦᱚᱸ ᱵᱟᱭ ᱫᱮᱠᱷᱟᱣ ᱞᱮᱫᱼᱟᱭ᱾ ᱟᱨ ᱰᱟᱠᱛᱚᱨ ᱦᱚᱸᱠᱚ ᱞᱟᱹᱭᱮᱫᱼᱟ ᱠᱚ ᱡᱩᱫᱤ ᱛᱷᱩ ᱠᱟᱜᱼᱟᱭ ᱯᱟᱞᱮᱱ ᱵᱟᱭ ᱩᱫ ᱟᱠᱟᱫᱼᱟᱭ, ᱟᱨ ᱩᱫ ᱞᱮᱠᱷᱟᱱᱮ ᱦᱩᱱᱟᱹᱝ ᱱᱤᱛᱚᱜ ᱛᱮᱜᱮ ᱨᱤᱭᱮᱠᱥᱚᱱᱮ ᱫᱮᱠᱷᱟᱣ ᱠᱮᱭᱟ᱾ ᱟᱨ ᱚᱱᱟ ᱨᱮᱱᱟᱜ ᱥᱤᱢᱴᱚᱢ ᱫᱚ ᱦᱩᱭᱩᱜ ᱠᱟᱱᱟ ᱵᱟᱛᱚ ᱪᱷᱟᱴᱟᱣ ᱠᱚᱣᱟᱭ ᱯᱩᱨᱟᱹ ᱡᱳᱨᱫᱟᱨ᱾ ᱟᱨ ᱢᱮᱰᱤᱥᱤᱱ ᱫᱚ ᱚᱱᱠᱟ ᱫᱚ ᱵᱟᱹᱪᱩᱜ ᱟᱱᱟ, ᱚᱱᱠᱟ ᱫᱚᱭ ᱞᱟᱹᱭ ᱠᱮᱜᱼᱟᱭ ᱡᱟᱦᱟᱸ ᱯᱚᱭᱡᱚᱱ ᱡᱚᱢ ᱠᱟᱜᱼᱟ ᱠᱚ ᱚᱱᱟ ᱤᱭᱟᱹ ᱛᱮᱜᱮ ᱠᱚ ᱴᱨᱤᱴᱢᱮᱱᱴ ᱠᱚᱣᱟ᱾ ᱟᱨ ᱡᱟᱭᱦᱳᱠ, ᱢᱚᱴᱟᱢᱩᱴᱤ ᱱᱟᱦᱟᱜ ᱱᱤᱛᱚᱜ ᱟᱯᱮ ᱠᱚᱣᱟᱜ ᱫᱟᱭᱟ ᱫᱩᱞᱟᱹᱲ ᱛᱮ ᱪᱟᱸᱫᱚ ᱵᱚᱸᱜᱟᱣᱟᱜ ᱛᱷᱩᱢ ᱛᱮ ᱟᱨ ᱤᱧᱟᱹᱜ ᱪᱟᱸᱫᱚ ᱵᱚᱸᱜᱟ ᱴᱷᱮᱱ ᱠᱚᱭ ᱛᱮ ᱯᱟᱞᱮᱱ ᱴᱷᱤᱠ ᱜᱮ ᱢᱮᱱᱟᱭᱟ᱾ ᱟᱨ ᱱᱚᱜᱼᱚ ᱱᱚᱝᱠᱟ ᱜᱤᱫᱽᱨᱟᱹ ᱠᱚ, ᱜᱤᱫᱽᱨᱟᱹ ᱢᱚᱱᱮᱛᱮ ᱦᱟᱱᱟ ᱱᱚᱣᱟ ᱚᱡᱽ ᱠᱚ ᱠᱟᱹᱢᱤ ᱜᱚᱫ ᱠᱟᱜᱼᱟ ᱠᱚ ᱟᱨ ᱮᱸᱜᱟᱛ ᱟᱯᱟᱛ ᱥᱟᱶᱛᱮ ᱜᱤᱫᱽᱨᱟᱹ ᱦᱚᱸ ᱟᱹᱰᱤ ᱡᱳᱨ ᱠᱚᱥᱴᱚᱭ ᱧᱟᱢᱟᱭ᱾ ᱟᱨ ᱠᱚᱥᱴᱚ ᱢᱟ ᱧᱟᱢ ᱜᱮᱭᱟᱭ, ᱡᱮᱦᱮᱛᱩ ᱩᱱᱤ ᱜᱤᱫᱽᱨᱟᱹ ᱦᱚᱲ ᱠᱟᱱᱟᱭ, ᱩᱱᱤ ᱢᱟ ᱵᱟᱭ ᱵᱩᱡᱷᱟᱹᱣ ᱫᱟᱲᱮᱭᱟᱜ ᱠᱟᱱᱟ ᱡᱮ ᱪᱮᱫ ᱠᱟᱱᱟ ᱢᱮᱱᱛᱮ, ᱪᱮᱫ ᱫᱚ ᱵᱟᱝ ᱠᱟᱱᱟ ᱢᱮᱱᱛᱮ, ᱠᱤᱱᱛᱩ ᱟᱵᱚ ᱜᱮ ᱠᱟᱹᱡ ᱥᱚᱛᱚᱨᱠᱚ ᱛᱟᱦᱮᱸ ᱦᱩᱭ ᱟᱵᱚᱱᱟ᱾